ᱦᱟᱭ ᱯᱷᱨᱮᱱᱰᱥ, ᱯᱳᱭᱞᱳ ᱨᱮ ᱥᱟᱱᱟᱢ ᱠᱚ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱱᱚᱣᱟ ᱵᱷᱤᱰᱤᱭᱳ ᱫᱚ ᱢᱤᱫᱴᱟᱝ ᱢᱳᱴᱤᱵᱷᱮᱥᱚᱱᱟᱞ ᱵᱷᱤᱰᱤᱭᱳ ᱠᱟᱱᱟ, ᱟᱨ ᱚᱱᱟ ᱴᱚᱯᱤᱠ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱠᱢᱩ ᱪᱤᱠᱟᱹ ᱵᱚᱱ ᱧᱮᱞᱟ, ᱚᱠᱟ ᱞᱮᱠᱟ ᱵᱚᱱ ᱧᱮᱞᱟ, ᱟᱨ ᱚᱱᱟ ᱠᱩᱠᱢᱩ ᱪᱤᱠᱟᱹ ᱛᱮᱵᱚᱱ ᱥᱟᱠᱥᱮᱥᱟ᱾ ᱠᱩᱠᱢᱩ ᱢᱟ ᱥᱟᱱᱟᱢ ᱠᱚᱜᱮ ᱵᱚᱱ ᱧᱮᱞᱮᱜᱼᱟ, ᱢᱮᱱᱠᱷᱟᱱ ᱡᱷᱚᱛᱚ ᱦᱚᱲᱟᱜ ᱠᱩᱠᱢᱩ ᱫᱚ ᱵᱟᱝ ᱥᱟᱠᱥᱮᱥᱚᱜ ᱠᱟᱱᱟ᱾ ᱠᱤᱪᱷᱩ ᱜᱟᱱ ᱮᱴᱠᱮᱴᱚᱬᱮ ᱛᱟᱦᱮᱱ ᱠᱟᱱᱟ, ᱯᱞᱟᱱᱤᱝ ᱨᱮᱱᱟᱜ ᱢᱤᱥᱴᱮᱠ ᱛᱟᱦᱮᱱ ᱠᱟᱱᱟ, ᱚᱱᱟ ᱠᱷᱟᱹᱛᱤᱨ ᱜᱮ ᱵᱟᱝ ᱥᱟᱠᱥᱮᱥᱚᱜ ᱠᱟᱱᱟ᱾ ᱚᱱᱟ ᱠᱚ ᱠᱟᱛᱷᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱰᱤᱥᱠᱟᱥᱟ᱾ ᱫᱮᱞᱟ ᱛᱚᱵᱮ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱱᱚᱣᱟ ᱫᱷᱟᱹᱨᱛᱤ ᱯᱩᱨᱤ ᱨᱤᱱ ᱥᱟᱱᱟᱢ ᱢᱟᱹᱱᱢᱤ ᱜᱮ ᱠᱩᱠᱢᱩ ᱫᱚᱠᱚ ᱧᱮᱞᱮᱫ ᱜᱮᱭᱟ᱾ ᱢᱟᱹᱱᱢᱤ ᱡᱚᱱᱚᱢ ᱵᱚᱱ ᱦᱟᱛᱟᱣ ᱠᱟᱜ ᱢᱮᱱᱫᱚ ᱠᱩᱠᱢᱩ ᱫᱚ ᱡᱷᱚᱛᱚ ᱦᱚᱲᱟᱜ ᱢᱚᱱᱮ ᱨᱮᱜᱮ ᱦᱩᱰᱤᱧ ᱦᱩᱰᱤᱧ ᱠᱩᱠᱢᱩ ᱨᱮᱦᱚᱸ ᱢᱮᱱᱟᱜ ᱠᱟᱜᱼᱟ᱾ ᱢᱮᱱᱠᱷᱟᱱ ᱥᱟᱱᱟᱢ ᱠᱚᱜᱮ ᱠᱩᱠᱢᱩ ᱫᱚᱵᱚᱱ ᱧᱮᱞᱮᱜᱼᱟ, ᱥᱟᱠᱥᱮᱥ ᱫᱚ ᱡᱷᱚᱛᱚ ᱦᱚᱲᱟᱜ ᱠᱩᱠᱢᱩ ᱫᱚ ᱵᱟᱝ ᱥᱟᱹᱨᱤᱜ ᱠᱟᱱᱟ᱾ ᱪᱮᱫ ᱠᱷᱟᱹᱛᱤᱨ ᱵᱟᱝ ᱥᱟᱹᱨᱤᱜ ᱠᱟᱱᱟ, ᱚᱱᱟ ᱨᱮᱱᱟᱜ ᱜᱮ ᱛᱮᱦᱮᱧᱟᱜ ᱱᱚᱣᱟ ᱵᱷᱤᱰᱤᱭᱳ ᱫᱚ ᱦᱟᱸᱜ ᱵᱮᱱᱟᱣ ᱦᱩᱭᱩᱜ ᱠᱟᱱᱟ᱾ ᱛᱚ ᱟᱹᱰᱤᱜᱟᱱ ᱦᱚᱲ, ᱢᱤᱫ ᱦᱚᱲ ᱥᱟᱯᱳᱡᱽ ᱮ ᱠᱩᱠᱢᱩ ᱠᱮᱜᱼᱟᱭ, ᱤᱧ ᱫᱚ ᱢᱤᱫᱴᱟᱝ ᱥᱟᱭᱠᱮᱞᱤᱧ ᱠᱤᱨᱤᱧᱟ᱾ ᱛᱚᱵᱮ ᱩᱱᱤ ᱡᱩᱫᱤ ᱥᱟᱭᱠᱮᱞ ᱠᱤᱨᱤᱧ ᱵᱟᱠᱷᱨᱟ ᱪᱷᱩᱴᱟᱹᱣ ᱟᱠᱟᱱᱟᱭ, ᱥᱮᱛᱟᱜ ᱟᱹᱭᱩᱵ ᱮ ᱪᱷᱩᱴᱟᱹᱣ ᱟᱠᱟᱱᱟᱭ, ᱥᱟᱨᱟ ᱜᱷᱟᱹᱲᱤ ᱚᱱᱟ ᱵᱟᱠᱷᱨᱟ ᱜᱮ ᱠᱟᱹᱢᱤᱭᱮᱫᱼᱟᱭ, ᱯᱩᱭᱥᱟᱹᱭ ᱫᱚᱦᱚ ᱡᱟᱣᱨᱟᱭᱮᱫᱼᱟᱭ, ᱛᱚᱵᱮ ᱢᱤᱫ ᱫᱤᱱ ᱦᱤᱞᱳᱜ ᱩᱱᱤ ᱫᱚ ᱥᱟᱭᱠᱮᱞ ᱫᱚᱭ ᱠᱤᱨᱤᱧ ᱜᱮ᱾ ᱟᱨ ᱡᱩᱫᱤ ᱩᱱᱤ ᱢᱟᱹᱱᱢᱤ ᱜᱮ ᱥᱟᱭᱠᱮᱞ ᱵᱟᱠᱷᱨᱟ ᱯᱩᱭᱥᱟᱹᱭ ᱫᱚᱦᱚᱭᱮᱫᱼᱟᱭ, ᱢᱮᱱᱠᱷᱟᱱ ᱚᱱᱟ ᱯᱩᱭᱥᱟᱹ ᱟᱨᱦᱚᱸ ᱮᱴᱟᱜ ᱮᱴᱠᱮᱴᱚᱬᱮ ᱚᱠᱛᱚ ᱚᱱᱟᱭ ᱠᱷᱚᱨᱪᱚᱭᱮᱫᱼᱟᱭ, ᱟᱨᱦᱚᱸᱭ ᱠᱟᱹᱢᱤᱭᱮᱫᱼᱟᱭ, ᱟᱨᱦᱚᱸ ᱮᱴᱟᱜ ᱮᱴᱠᱮᱴᱚᱬᱮ ᱚᱠᱛᱚ ᱚᱸᱰᱮᱭ ᱠᱷᱚᱨᱪᱚᱭᱮᱫᱼᱟᱭ, ᱛᱚᱵᱮ ᱫᱚ ᱚᱱᱠᱟᱱ ᱢᱟᱹᱱᱢᱤ ᱫᱚ ᱛᱤᱥ ᱨᱮᱦᱚᱸ ᱥᱟᱭᱠᱮᱞ ᱦᱚᱸ ᱵᱟᱠᱚ ᱠᱤᱨᱤᱧ ᱫᱟᱲᱮᱭᱟᱜᱼᱟ᱾ ᱱᱚᱰᱮ ᱞᱟᱹᱭ ᱫᱚᱦᱚ ᱦᱩᱭᱩᱜ ᱠᱟᱱᱟ ᱱᱚᱣᱟ ᱠᱟᱛᱷᱟ ᱡᱮ, ᱢᱟᱱᱮ, ᱡᱤᱵᱚᱱ ᱨᱮ ᱡᱩᱫᱤ ᱢᱤᱫᱴᱟᱝ ᱠᱩᱠᱢᱩ ᱧᱮᱞ ᱦᱩᱭᱩᱜ ᱠᱟᱱᱟ, ᱛᱚᱵᱮ ᱚᱱᱟ ᱠᱩᱠᱢᱩ ᱯᱟᱹᱪᱷᱞᱟᱹ ᱨᱮᱜᱮ ᱡᱩᱫᱤ ᱯᱟᱜᱽᱞᱟ ᱞᱮᱠᱟ ᱵᱚᱱ ᱫᱟᱹᱲᱟ, ᱛᱚᱵᱮ ᱫᱚ ᱚᱱᱟ ᱡᱤᱱᱤᱥ ᱫᱚ ᱡᱟᱦᱟᱸ ᱞᱮᱠᱟ ᱨᱮᱜᱮ ᱵᱚᱱ ᱧᱟᱢᱟ ᱟᱨ ᱚᱱᱟ ᱠᱩᱠᱢᱩ ᱫᱚ ᱡᱟᱦᱟᱸ ᱞᱮᱠᱟ ᱨᱮᱜᱮ ᱥᱟᱹᱨᱤᱜᱼᱟ᱾ ᱠᱟᱛᱷᱟ ᱱᱚᱰᱮ ᱠᱤᱪᱷᱤ ᱜᱟᱱ ᱟᱞᱳᱪᱚᱱᱟ ᱦᱩᱭᱩᱜᱼᱟ, ᱠᱤᱪᱷᱤ ᱜᱟᱱ ᱠᱟᱛᱷᱟ ᱞᱟᱹᱭ ᱫᱚᱦᱚ ᱦᱩᱭᱩᱜᱼᱟ᱾ ᱢᱮᱱᱫᱚ ᱢᱤᱫ ᱦᱚᱲ ᱡᱩᱫᱤ ᱵᱟᱭᱤᱠ ᱮ ᱴᱟᱨᱜᱮᱴ ᱮᱜᱼᱟᱭ, ᱢᱤᱫ ᱦᱚᱲᱮ ᱪᱟᱦᱟᱣᱮᱜᱼᱟᱭ ᱤᱧ ᱪᱤᱠᱟᱹᱛᱮ ᱢᱚᱴᱚᱨ ᱥᱟᱭᱠᱮᱞ ᱤᱧ ᱫᱮᱡᱚᱜᱼᱟ᱾ ᱟᱹᱰᱤ ᱜᱟᱱ ᱨᱮᱸᱜᱮᱡ ᱦᱚᱲ ᱦᱮᱱᱟᱜ ᱵᱚᱱᱟ ᱱᱚᱣᱟ ᱫᱷᱟᱹᱨᱛᱤ ᱯᱩᱨᱤ ᱨᱮ, ᱟᱹᱰᱤ ᱜᱟᱱ ᱦᱚᱲ ᱴᱷᱮᱡ ᱵᱟᱭᱤᱠ ᱱᱤᱛᱚᱜ ᱵᱟᱹᱱᱩᱜᱼᱟ᱾ ᱛᱚ ᱢᱤᱫ ᱦᱚᱲ ᱡᱩᱫᱤ ᱪᱟᱦᱟᱣᱮᱜᱼᱟᱭ ᱤᱧ ᱪᱤᱠᱟᱹᱛᱮ ᱵᱟᱭᱤᱠ ᱤᱧ ᱠᱤᱨᱤᱧᱟ ᱟᱨ ᱵᱟᱭᱤᱠ ᱛᱮ ᱦᱟᱱᱛᱮ ᱱᱟᱛᱮᱧ ᱪᱟᱞᱟᱜᱼᱟ, ᱠᱟᱹᱴᱤᱡ ᱤᱧ ᱥᱩᱵᱤᱫᱷᱟᱜᱼᱟ ᱦᱟᱱᱛᱮ ᱱᱟᱛᱮ ᱪᱟᱞᱟᱜ ᱵᱟᱠᱷᱨᱟ, ᱛᱚᱵᱮ ᱩᱱᱤ ᱮᱠ ᱨᱮ ᱴᱟᱠᱟ ᱡᱟᱣᱨᱟ ᱦᱩᱭᱟᱭᱟ, ᱡᱟᱦᱟᱸ ᱞᱮᱠᱟ ᱨᱮᱜᱮ ᱴᱟᱠᱟ ᱫᱚ ᱡᱟᱣᱨᱟ ᱦᱩᱭᱟᱭᱟ᱾ ᱡᱩᱫᱤ ᱩᱱᱤ ᱪᱟᱹᱠᱨᱤ ᱢᱟᱹᱱᱢᱤ ᱠᱟᱱᱟᱭ, ᱛᱚᱵᱮ ᱫᱚ ᱦᱟᱸᱜ ᱯᱩᱭᱥᱟᱹ ᱫᱚ ᱢᱤᱫ ᱪᱟᱸᱫᱳ ᱨᱮ ᱢᱤᱫ ᱫᱷᱟᱣ ᱮ ᱧᱟᱢᱮᱜᱼᱟᱭ, ᱵᱷᱟᱹᱜᱤ ᱧᱚᱜ ᱯᱩᱭᱥᱟᱹᱭ ᱧᱟᱢᱮᱜᱼᱟᱭ᱾ ᱟᱨ ᱡᱩᱫᱤ ᱵᱟᱭ ᱪᱟᱹᱠᱨᱤᱭᱮᱜᱼᱟᱭ, ᱩᱱᱤ ᱫᱚ ᱠᱟᱹᱢᱤ ᱦᱚᱲ ᱠᱟᱱᱟᱭ, ᱛᱚᱵᱮ ᱦᱚᱸ ᱯᱩᱭᱥᱟᱹᱭ ᱧᱟᱢᱮᱜᱼᱟᱭ, ᱢᱮᱱᱠᱷᱟᱱ ᱠᱚᱢ ᱧᱚᱜ ᱮ ᱧᱟᱢᱮᱜᱼᱟᱭ, ᱩᱱᱤ ᱪᱤᱠᱟᱹ ᱦᱩᱭᱟᱭᱟ? ᱡᱟᱦᱟᱸ ᱞᱮᱠᱟ ᱨᱮᱜᱮ ᱵᱟᱭᱤᱠ ᱨᱮᱱᱟᱜ ᱫᱟᱢ ᱢᱟᱲᱟᱝ ᱵᱩᱡᱷᱟᱹᱣ ᱦᱩᱭᱟᱭᱟ, ᱛᱤᱱᱟᱹᱜ ᱫᱟᱢᱟ ᱵᱟᱭᱤᱠ, ᱤᱱᱟᱹ ᱛᱟᱭᱚᱢ ᱚᱱᱟ ᱦᱤᱥᱟᱹᱵ ᱛᱮ ᱛᱤᱱᱟᱹᱜ ᱴᱟᱠᱟ ᱠᱟᱛᱮ ᱫᱚᱦᱚ ᱡᱟᱣᱨᱟ ᱞᱮᱠᱷᱟᱱ ᱢᱤᱫ ᱪᱟᱸᱫᱳ ᱨᱮ ᱤᱧ ᱢᱤᱫ ᱥᱮᱨᱢᱟ ᱵᱟᱠᱷᱟᱡ 2 ᱥᱮᱨᱢᱟ ᱨᱮ ᱢᱤᱫᱴᱟᱝ ᱢᱚᱴᱚᱨ ᱥᱟᱭᱠᱮᱞ ᱤᱧ ᱠᱤᱨᱤᱧ ᱫᱟᱲᱮᱭᱟᱜᱼᱟ᱾ ᱚᱱᱟ ᱦᱤᱥᱟᱹᱵ ᱛᱮ ᱡᱩᱫᱤ ᱩᱱᱤ ᱪᱟᱹᱞᱩᱜᱼᱟᱭ ᱟᱨ ᱵᱟᱭᱤᱠ ᱵᱟᱠᱷᱨᱟ ᱡᱩᱫᱤ ᱥᱮᱯᱟᱨᱮᱴ ᱯᱩᱭᱥᱟᱹᱭ ᱫᱚᱦᱚ ᱤᱫᱤᱭᱟᱭ, ᱫᱚᱦᱚ ᱤᱫᱤᱭᱟᱭ, ᱤᱱᱟᱹ ᱠᱷᱟᱱ ᱫᱚ ᱢᱤᱫ ᱫᱤᱱ ᱦᱤᱞᱳᱜ ᱩᱱᱤ ᱡᱟᱦᱟᱸ ᱞᱮᱠᱟ ᱨᱮᱜᱮ ᱢᱚᱴᱚᱨ ᱥᱟᱭᱠᱮᱞ ᱠᱤᱨᱤᱧᱟᱭ᱾ ᱟᱨ ᱡᱟᱦᱟᱸ ᱛᱤᱱᱟᱹᱜ ᱦᱚᱲ ᱜᱮ ᱱᱤᱛᱚᱜ ᱢᱚᱴᱚᱨ ᱥᱟᱭᱠᱮᱞ ᱠᱚ ᱫᱮᱡᱚᱜ ᱠᱟᱱᱟ, ᱨᱮᱸᱜᱮᱡ ᱦᱚᱲ, ᱩᱱᱠᱩ ᱫᱚ ᱚᱱᱠᱟ ᱜᱮ ᱫᱚᱦᱚ ᱡᱟᱣᱨᱟ ᱠᱟᱛᱮᱫ ᱜᱮ ᱢᱚᱴᱚᱨ ᱥᱟᱭᱠᱮᱞ ᱫᱚᱠᱚ ᱠᱤᱨᱤᱧ ᱠᱟᱜᱼᱟ᱾ ᱟᱨ ᱩᱱᱠᱩ ᱫᱚ ᱚᱱᱟ ᱠᱷᱟᱹᱛᱤᱨ ᱜᱮ ᱵᱟᱭᱤᱠ ᱫᱚᱠᱚ ᱫᱮᱡᱚᱜ ᱠᱟᱱᱟ᱾ ᱟᱨ ᱢᱤᱫ ᱦᱚᱲ ᱡᱩᱫᱤ ᱪᱟᱦᱟᱣᱟᱭ, ᱤᱧ ᱪᱤᱠᱟᱹᱛᱮ ᱡᱤᱵᱚᱱ ᱨᱮ ᱢᱤᱫᱴᱟᱝ ᱠᱟᱨ ᱤᱧ ᱫᱮᱡᱚᱜᱼᱟ, ᱠᱟᱨ ᱦᱚᱸ ᱥᱟᱱᱟᱢ ᱠᱚᱜᱮ ᱵᱚᱱ ᱠᱤᱨᱤᱧ ᱫᱟᱲᱮᱭᱟᱜᱼᱟ᱾ ᱢᱤᱫᱴᱟᱝ ᱨᱮᱸᱜᱮᱡ ᱦᱚᱲ ᱦᱚᱸᱭ ᱠᱤᱨᱤᱧ ᱫᱟᱲᱮᱭᱟᱜᱼᱟ, ᱢᱤᱫᱴᱟᱝ ᱠᱤᱥᱟᱹᱬ ᱦᱚᱲ ᱦᱚᱸᱭ ᱠᱤᱨᱤᱧ ᱫᱟᱲᱮᱭᱟᱜᱼᱟ᱾ ᱠᱤᱥᱟᱹᱬ ᱦᱚᱲ ᱫᱚ ᱩᱱᱤ ᱫᱚ ᱪᱮᱫ ᱴᱟᱠᱟᱭ ᱧᱟᱢᱮᱜᱼᱟᱭ, ᱩᱱᱤ ᱴᱷᱮᱡ ᱫᱚ ᱴᱟᱠᱟ ᱦᱮᱱᱟᱜᱼᱟ ᱚᱞᱨᱮᱰᱤ, ᱟᱨ ᱵᱟᱝ ᱡᱟᱦᱟᱸᱭ ᱪᱟᱹᱠᱨᱤ ᱠᱟᱜᱼᱟᱭ ᱩᱱᱤ ᱫᱚ ᱢᱟᱥᱚᱴᱟ ᱨᱮ ᱢᱤᱫ ᱪᱟᱸᱫᱳ ᱨᱮ ᱴᱟᱠᱟᱭ ᱧᱟᱢᱮᱜᱼᱟᱭ, ᱞᱟᱹᱴᱩ ᱧᱚᱜ ᱫᱚᱨᱢᱟᱭ ᱧᱟᱢᱮᱜᱼᱟᱭ, ᱚᱱᱟ ᱯᱩᱭᱥᱟᱹ ᱛᱮ 5-6 ᱪᱟᱸᱫᱳ ᱫᱚᱦᱚ ᱠᱮᱜᱼᱟᱭ, ᱟᱨ ᱵᱟᱝ ᱢᱤᱫ ᱵᱟᱨ ᱪᱟᱸᱫᱳ ᱨᱮᱱᱟᱜ ᱴᱟᱠᱟ ᱛᱮᱦᱚᱸ ᱦᱩᱭᱩᱜ ᱛᱟᱭᱟ, ᱩᱱᱤ ᱴᱷᱮᱡ ᱫᱚ ᱯᱩᱭᱥᱟᱹ ᱢᱮᱱᱟᱜᱼᱟ᱾ ᱢᱮᱱᱠᱷᱟᱱ ᱚᱠᱚᱭ ᱨᱮᱸᱜᱮᱡ ᱦᱚᱲ ᱴᱟᱠᱟ ᱵᱟᱹᱱᱩᱜ ᱛᱟᱭᱟ, ᱩᱱᱤ ᱪᱮᱫ ᱮ ᱪᱤᱠᱟᱹᱭᱟ? ᱩᱱᱤ ᱫᱚ ᱠᱟᱹᱢᱤ ᱦᱩᱭᱟᱭᱟ, ᱟᱹᱰᱤ ᱡᱳᱨ ᱠᱟᱹᱢᱤ ᱦᱩᱭᱟᱭᱟ᱾ ᱜᱟᱹᱰᱤ ᱠᱤᱨᱤᱧ ᱵᱟᱠᱷᱨᱟ ᱢᱚᱱᱮ ᱮᱢ ᱠᱟᱛᱮ ᱡᱩᱫᱤ ᱴᱟᱠᱟ ᱠᱚᱭ ᱫᱚᱦᱚ ᱡᱟᱣᱨᱟᱭᱮᱜᱼᱟᱭ, ᱛᱚᱵᱮ ᱫᱚ ᱢᱤᱫ ᱫᱤᱱ ᱦᱤᱞᱳᱜ ᱚᱱᱟ ᱠᱟᱹᱴᱤᱡ ᱠᱟᱹᱴᱤᱡ ᱴᱟᱠᱟ ᱡᱟᱣᱨᱟ ᱠᱟᱛᱮᱫ ᱜᱮ ᱢᱤᱫ ᱫᱤᱱ ᱦᱤᱞᱳᱜ ᱟᱹᱰᱤᱜᱟᱱ ᱴᱟᱠᱟ ᱦᱩᱭᱩᱜ ᱛᱟᱭᱟ, ᱟᱨ ᱢᱤᱫ ᱫᱤᱱ ᱦᱤᱞᱳᱜ ᱩᱱᱤ ᱦᱚᱸ ᱢᱤᱫᱴᱟᱝ ᱠᱟᱨᱮ ᱠᱤᱨᱤᱧ ᱫᱟᱲᱮᱭᱟᱜᱼᱟ, ᱡᱩᱫᱤ ᱩᱱᱤ ᱪᱟᱦᱟᱣ ᱠᱷᱟᱱᱮ᱾ ᱟᱨ ᱡᱩᱫᱤ ᱩᱱᱤ ᱪᱟᱦᱟᱣᱟᱭ, ᱤᱧ ᱵᱟᱹᱧ ᱠᱤᱨᱤᱧᱟ, ᱤᱧ ᱫᱚ ᱢᱚᱴᱚᱨ ᱥᱟᱭᱠᱮᱞ ᱠᱷᱟᱱ ᱜᱮ ᱤᱧ ᱫᱚ ᱵᱮᱥ ᱤᱧ ᱵᱩᱡᱷᱟᱹᱣᱟ, ᱛᱚᱵᱮ ᱫᱚ ᱩᱱᱤ ᱫᱚ ᱵᱟᱭᱤᱠ ᱨᱮᱜᱮ ᱵᱮᱥ ᱮ ᱵᱩᱡᱷᱟᱹᱣᱟ᱾ ᱩᱱᱤ ᱡᱩᱫᱤ ᱵᱟᱹᱲᱛᱤ ᱵᱟᱭ ᱠᱩᱠᱢᱩᱭᱟᱭ, ᱩᱱᱤᱭᱟᱜ ᱠᱩᱠᱢᱩ ᱡᱩᱫᱤ ᱚᱸᱰᱮ ᱜᱮ ᱢᱩᱪᱟᱹᱫ ᱛᱟᱭᱟ, ᱛᱚᱵᱮ ᱨᱮᱦᱚᱸ ᱴᱷᱤᱠ ᱜᱮᱭᱟ, ᱩᱱᱤ ᱫᱚ ᱤᱱᱟᱹ ᱠᱷᱟᱱ ᱜᱮ ᱵᱮᱥ ᱮ ᱵᱩᱡᱷᱟᱹᱣᱟ᱾ ᱟᱨ ᱢᱤᱢᱤᱫ ᱦᱚᱲ ᱦᱮᱱᱟᱜ ᱵᱚᱱᱟ, ᱚᱲᱟᱜ ᱵᱮᱱᱟᱣ ᱥᱟᱱᱟ ᱵᱚᱱᱟ, ᱪᱤᱠᱟᱹᱛᱮ ᱢᱟᱨᱟᱝ ᱧᱚᱜ ᱚᱲᱟᱜ ᱤᱧ ᱵᱮᱱᱟᱣᱟ, ᱩᱱᱤ ᱦᱚᱸ ᱚᱱᱠᱟ ᱜᱮ ᱢᱟᱲᱟᱝ ᱠᱩᱠᱢᱩ ᱥᱮᱴ ᱦᱩᱭ ᱟᱭᱟ, ᱤᱱᱟᱹ ᱛᱟᱭᱚᱢ ᱚᱱᱟ ᱠᱩᱠᱢᱩ ᱰᱟᱦᱟᱨ ᱪᱤᱠᱟᱹᱛᱮ ᱥᱟᱠᱥᱮᱥᱚᱜᱼᱟ ᱚᱱᱟ ᱵᱟᱠᱷᱨᱟ ᱦᱚᱨ ᱯᱟᱸᱡᱟ ᱦᱩᱭ ᱟᱭᱟ, ᱤᱱᱟᱹ ᱛᱟᱭᱚᱢ ᱴᱟᱠᱟ ᱯᱩᱭᱥᱟᱹ ᱡᱟᱣᱨᱟ ᱠᱟᱛᱮ ᱩᱱᱤ ᱚᱲᱟᱜ ᱮ ᱵᱮᱱᱟᱣᱟ᱾ ᱛᱚ ᱱᱚᱰᱮ ᱠᱷᱚᱡ ᱵᱟᱰᱟᱭᱮᱱᱟ ᱡᱮ ᱥᱟᱱᱟᱢ ᱦᱚᱲᱟᱜ ᱜᱮ ᱠᱩᱠᱢᱩ ᱢᱮᱱᱟᱜᱼᱟ, ᱟᱨ ᱥᱟᱱᱟᱢ ᱦᱚᱲᱟᱜ ᱠᱩᱠᱢᱩ ᱥᱟᱠᱥᱮᱥ ᱵᱟᱠᱷᱨᱟ, ᱠᱩᱠᱢᱩ ᱥᱟᱹᱨᱤ ᱵᱟᱠᱷᱨᱟ ᱯᱩᱭᱞᱩ ᱠᱟᱹᱢᱤ ᱫᱚ ᱦᱩᱭᱩᱜ ᱠᱟᱱᱟ ᱠᱩᱠᱢᱩ ᱧᱮᱞ ᱦᱩᱭ ᱟᱵᱚᱱᱟ᱾ ᱠᱩᱠᱢᱩ ᱧᱮᱞ ᱦᱩᱭ ᱟᱵᱚᱱᱟ, ᱢᱤᱫᱴᱟᱝ ᱯᱷᱤᱠᱥ ᱦᱩᱭ ᱟᱵᱚᱱᱟ, ᱪᱮᱫ ᱤᱧ ᱪᱤᱠᱟᱹᱭᱟ᱾ ᱟᱵᱚ ᱡᱩᱫᱤ ᱵᱚᱱ ᱪᱟᱦᱟᱣᱮᱜᱼᱟ ᱢᱤᱫᱴᱟᱝ ᱢᱚᱴᱚᱨ ᱥᱟᱭᱠᱮᱞ, ᱢᱤᱫᱴᱟᱝ ᱠᱟᱨ, ᱢᱤᱫᱴᱟᱝ ᱚᱲᱟᱜ ᱛᱤᱧ ᱫᱚᱨᱠᱟᱨ, ᱛᱚᱵᱮ ᱫᱚ ᱢᱟᱲᱟᱝ ᱫᱚ ᱦᱩᱰᱤᱧ ᱠᱷᱚᱡ ᱥᱮᱬᱟ ᱥᱮᱱ ᱵᱚᱱ ᱥᱮᱱᱚᱜᱼᱟ᱾ ᱢᱟᱲᱟᱝ ᱫᱚ ᱢᱚᱴᱚᱨ ᱥᱟᱭᱠᱮᱞ, ᱪᱤᱠᱟᱹᱛᱮ ᱢᱚᱴᱚᱨ ᱥᱟᱭᱠᱮᱞ ᱤᱧ ᱠᱤᱨᱤᱧᱟ, ᱤᱱᱟᱹ ᱛᱟᱭᱚᱢ ᱪᱤᱠᱟᱹᱛᱮ ᱠᱟᱨ ᱤᱧ ᱠᱤᱨᱤᱧᱟ, ᱤᱱᱟᱹ ᱛᱟᱭᱚᱢ ᱪᱤᱠᱟᱹᱛᱮ ᱚᱲᱟᱜ ᱤᱧ ᱵᱮᱱᱟᱣᱟ᱾ ᱡᱩᱫᱤ ᱟᱡ ᱱᱚᱝᱠᱟᱭ ᱯᱞᱟᱱᱟᱭ, ᱟᱨ ᱡᱩᱫᱤ ᱢᱤᱫ ᱦᱚᱲᱮ ᱯᱞᱟᱱᱟᱭ ᱢᱟᱲᱟᱝ ᱤᱧ ᱫᱚ ᱚᱲᱟᱜ ᱤᱧ ᱵᱮᱱᱟᱣᱟ, ᱛᱟᱨᱯᱚᱨᱮ ᱵᱟᱭᱤᱠ ᱤᱧ ᱠᱤᱨᱤᱧᱟ, ᱛᱟᱨᱯᱚᱨᱮ ᱠᱟᱨ ᱤᱧ ᱠᱤᱨᱤᱧᱟ, ᱛᱚᱵᱮ ᱫᱚ ᱢᱟᱲᱟᱝ ᱚᱲᱟᱜ ᱮ ᱵᱮᱱᱟᱣᱟᱭ, ᱚᱱᱟ ᱵᱟᱠᱷᱨᱟᱭ ᱯᱞᱟᱱᱟᱭ᱾ ᱱᱚᱜᱼᱚᱭ ᱱᱚᱝᱠᱟ ᱚᱠᱟ ᱜᱮ ᱢᱟᱲᱟᱝᱟᱭ ᱚᱱᱟ ᱪᱮᱛᱟᱱ ᱨᱮ ᱢᱟᱲᱟᱝ ᱠᱟᱹᱢᱤ ᱦᱩᱭ ᱟᱭᱟ, ᱤᱱᱟᱹ ᱛᱟᱭᱚᱢ ᱛᱟᱭᱚᱢᱟᱜ ᱛᱟᱭᱱᱚᱢ ᱛᱮ ᱠᱟᱹᱢᱤᱭᱟᱭ᱾ ᱛᱚ ᱯᱩᱭᱞᱩ ᱠᱩᱠᱢᱩ ᱥᱮᱴ ᱦᱩᱭ ᱟᱭᱟ, ᱚᱱᱟ ᱠᱩᱠᱢᱩ ᱤᱫᱤ ᱠᱟᱛᱮ ᱩᱱᱤ ᱠᱟᱹᱢᱤ ᱦᱩᱭ ᱟᱭᱟ᱾ ᱫᱚᱥᱟᱨ ᱠᱩᱠᱢᱩ ᱚᱱᱠᱟ ᱥᱮᱴ ᱦᱩᱭᱟᱭᱟ, ᱚᱱᱟ ᱠᱩᱠᱢᱩ ᱤᱫᱤ ᱠᱟᱛᱮ ᱠᱟᱹᱢᱤ ᱦᱩᱭᱟᱭᱟ᱾ ᱛᱮᱥᱟᱨ ᱠᱩᱠᱢᱩ ᱦᱚᱸ ᱚᱱᱠᱟ ᱥᱮᱴ ᱦᱩᱭᱟᱭᱟ, ᱚᱱᱟ ᱠᱩᱠᱢᱩ ᱤᱫᱤ ᱠᱟᱛᱮ ᱩᱱᱤ ᱠᱟᱹᱢᱤᱭᱟᱭ᱾ ᱤᱱᱟᱹ ᱠᱷᱟᱱ ᱫᱚ ᱢᱤᱫ ᱫᱤᱱ ᱦᱤᱞᱳᱜ ᱚᱱᱟ ᱠᱚ ᱡᱷᱚᱛᱚ ᱡᱤᱱᱤᱥ ᱩᱱᱤ ᱧᱟᱢ ᱫᱟᱲᱮᱭᱟᱜᱼᱟ᱾ ᱟᱨ ᱡᱮ ᱡᱩᱫᱤ ᱢᱤᱫ ᱦᱚᱲ ᱵᱟᱭ ᱠᱩᱠᱢᱩ ᱠᱟᱜᱼᱟᱭ, ᱡᱟᱦᱟᱸ ᱛᱤᱱᱟᱹᱜ ᱦᱚᱲ ᱟᱱᱥᱟᱠᱥᱮᱥᱯᱷᱩᱞ ᱦᱮᱱᱟᱜ ᱠᱚᱣᱟ, ᱡᱟᱦᱟᱸᱭ ᱠᱚ ᱞᱟᱭᱤᱯᱷ ᱨᱮ ᱵᱟᱠᱚ ᱥᱟᱠᱥᱮᱥ ᱟᱠᱟᱱᱟ, ᱩᱱᱠᱩ ᱠᱚ ᱵᱷᱟᱹᱵᱤᱭᱮᱫᱼᱟ, "ᱤᱧ ᱫᱟᱨᱟᱭ ᱛᱮᱫᱚ ᱢᱚᱴᱚᱨ ᱥᱟᱭᱠᱮᱞ ᱦᱚᱸ ᱵᱟᱹᱧ ᱠᱤᱨᱤᱧ ᱫᱟᱲᱮᱭᱟᱜᱼᱟ, ᱤᱧ ᱫᱟᱨᱟᱭ ᱛᱮ ᱢᱤᱫᱴᱟᱝ ᱠᱟᱨ ᱦᱚᱸ ᱵᱟᱹᱧ ᱠᱤᱨᱤᱧ ᱫᱟᱲᱮᱭᱟᱜᱼᱟ, ᱤᱧ ᱫᱟᱨᱟᱭ ᱛᱮ ᱢᱤᱫᱴᱟᱝ ᱚᱲᱟᱜ ᱦᱚᱸ ᱵᱟᱹᱧ ᱵᱮᱱᱟᱣ ᱫᱟᱲᱮᱭᱟᱜᱼᱟ", ᱛᱚᱵᱮ ᱫᱚ ᱩᱱᱤᱭᱟᱜ ᱠᱩᱠᱢᱩ ᱫᱚ ᱵᱟᱝ ᱥᱟᱹᱨᱤ ᱛᱟᱭᱟ ᱟᱨ ᱵᱟᱝ ᱩᱱᱤᱭᱟᱜ ᱠᱩᱠᱢᱩ ᱫᱚ ᱵᱟᱝ ᱯᱷᱤᱠᱥ ᱛᱟᱭᱟ᱾ ᱩᱱᱤ ᱡᱩᱫᱤ ᱦᱚᱸ ᱠᱩᱠᱢᱩᱭ ᱧᱮᱞᱮᱫᱼᱟᱭ, ᱠᱤᱪᱷᱤ ᱜᱷᱟᱹᱲᱤᱡ ᱵᱟᱠᱷᱨᱟ ᱜᱮ, ᱢᱤᱫ ᱪᱟᱸᱫᱚ ᱵᱟᱠᱷᱨᱟ, ᱢᱤᱫ ᱥᱮᱨᱢᱟ ᱵᱟᱠᱷᱨᱟ ᱠᱩᱠᱢᱩᱭ ᱧᱮᱞᱮᱫᱼᱟᱭ, ᱥᱩᱫᱟᱹᱭ ᱫᱤᱱ ᱵᱟᱠᱷᱨᱟ ᱫᱚ ᱠᱩᱠᱢᱩ ᱵᱟᱭ ᱧᱮᱞᱮᱫᱼᱟ᱾ ᱚᱱᱟ ᱠᱷᱟᱹᱛᱤᱨ ᱵᱟᱝ ᱥᱟᱹᱨᱤᱜ ᱠᱟᱱᱟ᱾ ᱢᱤᱫᱴᱟᱝ ᱠᱩᱠᱢᱩᱢ ᱧᱮᱞ ᱢᱟᱱᱮ ᱫᱚ ᱚᱱᱟ ᱫᱚ ᱥᱟᱸᱜᱮ ᱥᱟᱝ ᱫᱚ ᱵᱟᱝ ᱥᱟᱹᱨᱤᱜᱼᱟ᱾ ᱚᱱᱟ ᱠᱩᱠᱢᱩ ᱪᱮᱛᱟᱱ ᱨᱮ ᱠᱟᱹᱢᱤ ᱦᱩᱭᱩᱜᱼᱟ, ᱚᱱᱟ ᱢᱟᱲᱟᱝ ᱯᱷᱤᱠᱥ ᱦᱩᱭᱩᱜᱼᱟ, ᱤᱱᱟᱹ ᱛᱟᱭᱚᱢ ᱚᱱᱟ ᱠᱩᱠᱢᱩ ᱪᱮᱛᱟᱱ ᱨᱮ ᱠᱟᱹᱢᱤ ᱦᱩᱭᱟᱭᱟ, ᱴᱟᱠᱟ ᱯᱩᱭᱥᱟᱹ ᱨᱳᱡᱽᱜᱟᱨ ᱦᱩᱭᱟᱭᱟ, ᱴᱟᱠᱟ ᱯᱩᱭᱥᱟᱹ ᱫᱚᱦᱚ ᱦᱩᱭᱟᱭᱟ, ᱤᱱᱟᱹ ᱛᱟᱭᱚᱢ ᱚᱱᱟ ᱠᱩᱠᱢᱩ ᱥᱟᱹᱨᱤᱜ ᱛᱟᱭᱟ᱾ ᱛᱚ ᱱᱚᱜᱼᱚᱭ ᱱᱚᱝᱠᱟ ᱠᱟᱛᱷᱟ, ᱠᱩᱠᱢᱩ ᱢᱟᱲᱟᱝ ᱵᱚᱱ ᱧᱮᱞᱟ, ᱤᱱᱟᱹ ᱛᱟᱭᱚᱢ ᱚᱠᱟ ᱰᱟᱦᱟᱨ ᱛᱮ ᱪᱟᱞᱟᱜ ᱠᱷᱟᱱᱤᱧ ᱚᱱᱟ ᱠᱩᱠᱢᱩᱧ ᱧᱟᱢ ᱫᱟᱲᱮᱭᱟᱜᱼᱟ, ᱚᱱᱟ ᱰᱟᱦᱟᱨ ᱵᱚᱱ ᱯᱟᱸᱡᱟᱭᱟ᱾ ᱤᱱᱟᱹ ᱛᱟᱭᱚᱢ ᱛᱤᱱᱟᱹᱜ ᱴᱟᱠᱟ ᱫᱚᱨᱠᱟᱨᱚᱜ ᱠᱷᱟᱱ ᱚᱱᱟ ᱠᱩᱠᱢᱩᱧ ᱧᱟᱢ ᱫᱟᱲᱮᱭᱟᱜᱼᱟ, ᱛᱟᱨᱯᱚᱨᱮ ᱴᱟᱠᱟ ᱯᱩᱭᱥᱟᱹ ᱵᱚᱱ ᱨᱳᱡᱽᱜᱟᱨᱟ᱾ ᱛᱚ ᱪᱟᱹᱠᱨᱤ ᱦᱚᱲ ᱫᱚ ᱞᱚᱜᱚᱱ ᱧᱚᱜ ᱠᱚ ᱨᱳᱡᱽᱜᱟᱨᱟ, ᱟᱨ ᱡᱟᱦᱟᱸᱭ ᱵᱟᱠᱚ ᱪᱟᱹᱠᱨᱤ ᱠᱟᱜᱼᱟ, ᱠᱟᱹᱢᱤ ᱠᱟᱛᱮᱫ ᱠᱚ ᱡᱚᱢᱮᱜᱼᱟ, ᱩᱱᱠᱩ ᱫᱚ ᱠᱟᱹᱴᱤᱡ ᱵᱤᱞᱚᱢᱚᱜᱼᱟ, ᱢᱮᱱᱠᱷᱟᱱ ᱠᱩᱠᱢᱩ ᱫᱚ ᱥᱟᱹᱨᱤᱜ ᱜᱮᱭᱟ ᱡᱩᱫᱤ ᱩᱱᱤᱭᱟᱜ ᱠᱩᱠᱢᱩ ᱠᱮᱴᱮᱡ ᱜᱮᱭᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮ ᱠᱩᱠᱢᱩ ᱚᱠᱟ ᱞᱮᱠᱟ ᱵᱚᱱ ᱧᱮᱞᱟ ᱟᱨ ᱪᱤᱠᱟᱹ ᱛᱮᱵᱚᱱ ᱥᱟᱠᱥᱮᱥᱟ, ᱚᱠᱟ ᱞᱮᱠᱟ ᱰᱟᱦᱟᱨ ᱵᱚᱱ ᱯᱟᱸᱡᱟᱭᱟ, ᱱᱚᱜᱼᱚᱭ ᱱᱚᱣᱟ ᱠᱟᱛᱷᱟᱧ ᱞᱟᱹᱭ ᱥᱚᱫᱚᱨ ᱠᱮᱜᱼᱟ᱾ ᱟᱨ ᱤᱧᱟᱹᱜ ᱠᱟᱛᱷᱟ ᱵᱟᱨ ᱯᱮ ᱯᱚᱫ ᱠᱟᱛᱷᱟ ᱱᱤᱛᱚᱜ ᱤᱧ ᱞᱟᱹᱭ ᱥᱚᱫᱚᱨᱮᱜᱼᱟ, ᱟᱸᱡᱚᱢ ᱛᱟᱵᱚᱱ ᱯᱮ ᱤᱧ ᱚᱠᱟ ᱞᱮᱠᱟᱨᱮ ᱠᱩᱠᱢᱩ ᱠᱚᱧ ᱥᱟᱹᱨᱤ ᱦᱚᱪᱚ ᱠᱟᱜᱼᱟ᱾ ᱤᱧᱟᱹᱜ ᱠᱩᱠᱢᱩ ᱫᱚ ᱮᱛᱚᱦᱚᱵ ᱟᱠᱟᱱᱟ ᱚᱞ ᱯᱟᱲᱦᱟᱣ ᱴᱷᱮᱡ ᱠᱷᱚᱡ᱾ ᱤᱧ ᱜᱤᱫᱽᱨᱟᱹ ᱨᱮ ᱢᱟᱲᱟᱝ ᱤᱧ ᱠᱩᱠᱢᱩ ᱞᱮᱜᱼᱟ, ᱤᱧ ᱫᱚ ᱪᱤᱠᱟᱹᱛᱮ ᱢᱮᱴᱨᱤᱠ ᱯᱟᱥ ᱯᱚᱨᱮ ᱵᱟᱡᱟᱨ ᱨᱤᱧ ᱚᱞᱚᱜᱼᱟ᱾ ᱚᱱᱟ ᱫᱚ ᱢᱤᱫᱴᱟᱝ ᱠᱩᱠᱢᱩ ᱛᱟᱦᱮᱸ ᱠᱟᱱᱟ, ᱤᱧ ᱵᱟᱹᱧ ᱵᱟᱰᱟᱭ ᱞᱮᱜᱼᱟ ᱚᱱᱟ ᱠᱩᱠᱢᱩ ᱥᱟᱹᱨᱤᱜᱼᱟ ᱢᱮᱱᱛᱮ᱾ ᱢᱮᱱᱠᱷᱟᱱ ᱚᱱᱟ ᱜᱮ ᱦᱩᱭᱱᱟ᱾ ᱵᱟᱹᱭ ᱵᱟᱹᱭ ᱛᱮ ᱚᱱᱟ ᱦᱤᱥᱟᱹᱵ ᱛᱮᱜᱮ ᱤᱧ ᱦᱚᱧ ᱠᱟᱹᱢᱤ ᱤᱫᱤ ᱠᱮᱜᱼᱟ᱾ ᱵᱟᱡᱟᱨ ᱨᱤᱧ ᱚᱞ ᱮᱱᱟ, ᱵᱷᱩᱵᱽᱱᱮᱥᱚᱨ ᱪᱮᱛᱟᱱ ᱨᱤᱧ ᱚᱞ ᱮᱱᱟ, ᱵᱚᱦᱚᱨᱚᱢᱯᱩᱨ ᱪᱮᱛᱟᱱ ᱨᱤᱧ ᱚᱞ ᱮᱱᱟ, ᱠᱚᱞᱮᱡᱽ ᱤᱧ ᱠᱚᱨᱟᱣ ᱠᱮᱜᱼᱟ᱾ ᱤᱱᱟᱹ ᱛᱟᱭᱚᱢ ᱤᱧᱤᱧ ᱠᱩᱠᱢᱩ ᱠᱮᱜᱼᱟ, ᱤᱧ ᱪᱤᱠᱟᱹᱛᱮ ᱢᱟᱨᱟᱝ ᱢᱟᱨᱟᱝ ᱯᱟᱴᱷᱚᱧ ᱯᱟᱲᱦᱟᱜᱼᱟ, ᱢᱟᱨᱟᱝ ᱢᱟᱨᱟᱝ ᱚᱞᱤᱧ ᱚᱞᱚᱜᱚᱜᱼᱟ᱾ ᱛᱚ ᱚᱱᱟ ᱠᱚᱦᱚᱸ ᱥᱟᱠᱥᱮᱥ ᱮᱱᱟ᱾ ᱚᱱᱟ ᱦᱤᱥᱟᱹᱵ ᱛᱤᱧ ᱠᱟᱹᱢᱤ ᱠᱮᱜᱼᱟ, ᱢᱟᱨᱟᱝ ᱢᱟᱨᱟᱝ ᱯᱟᱲᱦᱟᱣ ᱤᱧ ᱯᱟᱲᱦᱟᱣ ᱮᱱᱟ, ᱞᱟᱥᱴ ᱨᱮ ᱤᱧᱡᱤᱱᱤᱭᱟᱨᱤᱝ ᱤᱧ ᱠᱚᱢᱯᱞᱤᱴ ᱠᱮᱜᱼᱟ᱾ ᱤᱱᱟᱹ ᱛᱟᱭᱚᱢ ᱤᱧ ᱠᱩᱠᱢᱩ ᱠᱮᱜᱼᱟ, ᱚᱱᱟ ᱠᱚ ᱠᱚᱢᱯᱞᱤᱴ ᱯᱚᱨᱮ ᱪᱤᱠᱟᱹᱛᱮ ᱢᱤᱫᱴᱟᱝ ᱵᱟᱭᱤᱠ ᱤᱧ ᱦᱟᱛᱟᱣᱟ, ᱚᱱᱟ ᱦᱤᱥᱟᱹᱵ ᱛᱮ, ᱚᱱᱟ ᱠᱩᱠᱢᱩ ᱦᱤᱥᱟᱹᱵ ᱛᱤᱧ ᱠᱟᱹᱢᱤ ᱠᱮᱜᱼᱟ᱾ ᱵᱟᱹᱭ ᱵᱟᱹᱭ ᱛᱮ ᱚᱱᱟ ᱠᱩᱠᱢᱩ ᱦᱚᱸ ᱥᱟᱹᱨᱤᱭᱮᱱ ᱛᱤᱧᱟ᱾ ᱴᱟᱠᱟ ᱯᱩᱭᱥᱟᱹᱧ ᱫᱚᱦᱚ ᱠᱮᱜᱼᱟ, ᱤᱱᱟᱹ ᱛᱟᱭᱚᱢ ᱵᱟᱭᱤᱠ ᱦᱚᱸᱧ ᱠᱤᱨᱤᱧ ᱠᱮᱜᱼᱟ᱾ ᱛᱚ ᱚᱱᱠᱟᱜᱮ ᱵᱟᱹᱭ ᱵᱟᱹᱭ ᱛᱮ ᱤᱧ ᱠᱩᱠᱢᱩ ᱤᱫᱤ ᱠᱮᱜᱼᱟ, ᱤᱧ ᱪᱤᱠᱟᱹᱛᱮ ᱟᱨᱦᱚᱸ ᱱᱚᱣᱟ ᱠᱷᱚᱡ ᱪᱮᱛᱟᱱᱟᱜ ᱤᱧ ᱦᱟᱥᱚᱞ ᱫᱟᱲᱮᱭᱟᱜᱼᱟ᱾ ᱛᱚ ᱱᱤᱛᱚᱜ ᱚᱱᱠᱟᱜᱮ ᱠᱩᱠᱢᱩ ᱦᱟᱸᱜ ᱟᱛᱨᱟ ᱨᱮᱜᱮ ᱢᱮᱱᱟᱜ ᱠᱟᱜᱼᱟ, ᱟᱹᱣᱨᱤᱧ ᱦᱟᱥᱚᱞ ᱪᱟᱵᱟᱭᱟ᱾ ᱛᱚ ᱵᱟᱹᱭ ᱵᱟᱹᱭ ᱛᱮ ᱦᱟᱸᱜ ᱡᱟᱦᱟᱸᱭ ᱠᱚ ᱤᱭᱩᱴᱩᱵᱽ ᱵᱚᱱ ᱧᱮᱞᱮᱫᱼᱟ, ᱚᱱᱟ ᱠᱚᱨᱮ ᱤᱧᱟᱹᱜ ᱠᱩᱠᱢᱩ ᱦᱟᱸᱜ ᱢᱤᱢᱤᱫᱴᱟᱝ ᱚᱠᱟ ᱠᱚᱧ ᱦᱟᱥᱚᱞᱮᱫᱼᱟ, ᱚᱱᱟ ᱠᱚᱧ ᱫᱮᱠᱷᱟᱣ ᱤᱫᱤᱭᱮᱫᱼᱟ᱾ ᱛᱚ ᱱᱚᱣᱟ ᱠᱚ ᱱᱮᱠᱥᱴ ᱠᱩᱠᱢᱩ ᱪᱮᱫ ᱦᱟᱸᱜ ᱦᱮᱱᱟᱜ ᱠᱟᱜᱼᱟ, ᱚᱱᱟ ᱠᱚᱦᱚᱸ ᱡᱩᱫᱤ ᱥᱟᱠᱥᱮᱥᱚᱜ ᱛᱤᱧᱟᱹ, ᱚᱱᱟ ᱠᱚᱦᱚᱸ ᱟᱯᱮ ᱯᱮ ᱧᱮᱞ ᱫᱟᱲᱮᱭᱟᱜᱼᱟ᱾ ᱱᱚᱜᱼᱚᱭ ᱱᱚᱝᱠᱟ ᱠᱟᱛᱷᱟ, ᱢᱤᱫᱴᱟᱝ ᱠᱩᱠᱢᱩᱭ ᱯᱮ, ᱚᱱᱟ ᱠᱩᱠᱢᱩ ᱢᱟᱲᱟᱝ ᱥᱟᱠᱥᱮᱥ ᱯᱮ, ᱤᱱᱟᱹ ᱛᱟᱭᱚᱢ ᱫᱚᱥᱨᱟ ᱠᱩᱠᱢᱩ ᱥᱟᱵ ᱯᱮ᱾ ᱠᱩᱠᱢᱩ ᱫᱚ ᱟᱹᱰᱤ ᱜᱟᱱ ᱵᱚᱱ ᱧᱮᱞ ᱫᱟᱲᱮᱭᱟᱜᱼᱟ ᱢᱤᱫ ᱫᱷᱟᱣ ᱨᱮ, ᱢᱮᱱᱠᱷᱟᱱ ᱡᱷᱚᱛᱚ ᱫᱚ ᱢᱤᱫ ᱫᱷᱟᱣ ᱨᱮᱫᱚ ᱵᱟᱝ ᱥᱟᱠᱥᱮᱥᱚᱜᱼᱟ᱾ ᱡᱟᱦᱟᱸ ᱜᱮ ᱢᱤᱫᱴᱟᱝ ᱥᱟᱠᱥᱮᱥ ᱛᱟᱵᱚᱱ ᱯᱮ, ᱚᱱᱟ ᱯᱟᱹᱪᱷᱞᱟᱹ ᱨᱮ ᱠᱟᱹᱢᱤ ᱯᱮ, ᱤᱱᱟᱹ ᱛᱟᱭᱚᱢ ᱟᱨ ᱢᱤᱫᱴᱟᱝ ᱠᱩᱠᱢᱩ ᱥᱟᱵ ᱯᱮ, ᱤᱱᱟᱹ ᱛᱟᱭᱚᱢ ᱚᱱᱟ ᱥᱟᱠᱥᱮᱥ ᱮᱱ ᱯᱚᱨᱮ ᱟᱨ ᱢᱤᱫᱴᱟᱝ ᱠᱩᱠᱢᱩ ᱥᱟᱵ ᱯᱮ᱾ ᱚᱱᱮ ᱚᱱᱠᱟ ᱠᱷᱟᱱ ᱫᱚ ᱟᱯᱮᱭᱟᱜ ᱠᱩᱠᱢᱩ ᱢᱤᱫ ᱫᱤᱱ ᱦᱤᱞᱳᱜ ᱥᱟᱹᱨᱤᱜᱼᱟ᱾ ᱟᱨ ᱠᱩᱠᱢᱩ ᱠᱮᱴᱮᱡ ᱦᱩᱭᱩᱜ ᱫᱚᱨᱠᱟᱨ, ᱡᱮ ᱢᱤᱫᱴᱟᱝ ᱠᱩᱠᱢᱩ ᱠᱮᱫ ᱤᱧ, ᱦᱤᱲᱤᱧ ᱠᱮᱫ ᱤᱧ 5 ᱪᱟᱸᱫᱚ ᱯᱚᱨᱮ, ᱚᱱᱠᱟ ᱫᱚ ᱵᱟᱝᱟ᱾ ᱢᱤᱫᱴᱟᱝ ᱤᱧ ᱠᱩᱠᱢᱩ ᱠᱮᱫ ᱢᱟᱱᱮ ᱫᱚ ᱚᱱᱟ ᱫᱚ ᱥᱩᱫᱟᱹᱭ ᱫᱤᱱ ᱵᱟᱠᱷᱨᱟ ᱛᱟᱦᱮᱱᱟ, ᱛᱤᱱ ᱵᱷᱳᱨ ᱚᱱᱟ ᱵᱟᱝ ᱥᱟᱠᱥᱮᱥ ᱠᱟᱱᱟ᱾ ᱛᱚ ᱱᱚᱜᱼᱚᱭ ᱱᱚᱝᱠᱟ ᱠᱟᱛᱷᱟ᱾ ᱤᱧᱟᱹᱜ ᱥᱚᱝᱜᱷᱚᱨᱥᱚ, ᱤᱧᱟᱹᱜ ᱥᱴᱨᱟᱜᱚᱞ ᱞᱟᱭᱤᱯᱷ ᱢᱟᱲᱟᱝ ᱠᱩᱠᱢᱩ ᱧᱮᱞ ᱠᱷᱚᱡ ᱜᱮ ᱥᱴᱟᱨᱴ ᱟᱠᱟᱱᱟ᱾ ᱠᱩᱠᱢᱩᱧ ᱧᱮᱞ ᱠᱟᱜᱼᱟ, ᱤᱱᱟᱹ ᱛᱟᱭᱚᱢ ᱚᱱᱟ ᱠᱩᱠᱢᱩ ᱪᱮᱛᱟᱱ ᱨᱤᱧ ᱠᱟᱹᱢᱤ ᱠᱟᱜᱼᱟ᱾ ᱥᱟᱱᱟᱢ ᱠᱚᱜᱮ ᱱᱚᱰᱮ ᱫᱚ ᱨᱮᱸᱜᱮᱡ ᱠᱤᱥᱟᱹᱬ ᱫᱚ ᱵᱟᱭ ᱵᱟᱪᱷᱟᱣᱟᱭ ᱠᱩᱠᱢᱩ ᱧᱮᱞ ᱨᱮᱫᱚ᱾ ᱟᱨ ᱠᱩᱠᱢᱩ ᱤᱫᱤ ᱠᱟᱛᱮ ᱠᱟᱹᱢᱤ ᱡᱩᱫᱤ ᱵᱚᱱ ᱪᱟᱦᱟᱣᱟ, ᱚᱱᱮ ᱚᱱᱠᱟᱧ ᱞᱟᱹᱭ ᱠᱮᱜᱼᱟ, ᱨᱮᱸᱜᱮᱡ ᱦᱚᱲ ᱫᱚ ᱠᱟᱹᱴᱤᱡ ᱴᱟᱭᱤᱢ ᱞᱟᱜᱟᱣ ᱠᱚᱣᱟ, ᱚᱠᱛᱚ ᱞᱟᱜᱟᱜᱼᱟ, ᱟᱨ ᱠᱤᱥᱟᱹᱬ ᱦᱚᱲ ᱡᱟᱦᱟᱸᱭ ᱠᱚᱴᱷᱮᱡ ᱴᱟᱠᱟ ᱯᱩᱭᱥᱟᱹ ᱦᱮᱱᱟᱜᱼᱟ, ᱩᱱᱠᱩ ᱫᱚ ᱚᱠᱛᱚ ᱵᱟᱝ ᱞᱟᱜᱟᱜᱼᱟ᱾ ᱢᱮᱱᱠᱷᱟᱱ ᱥᱟᱹᱨᱤ ᱫᱚ ᱵᱟᱱᱟ ᱦᱚᱲᱟᱜ ᱜᱮ ᱠᱩᱠᱢᱩ ᱥᱟᱹᱨᱤᱜᱼᱟ, ᱡᱩᱫᱤ ᱠᱩᱠᱢᱩ ᱠᱮᱴᱮᱡ ᱜᱮᱭᱟ᱾ ᱛᱚ ᱱᱚᱜᱼᱚᱭ ᱱᱚᱝᱠᱟ ᱠᱟᱛᱷᱟ, ᱵᱟᱹᱲᱛᱤ ᱠᱟᱛᱷᱟ ᱵᱟᱹᱧ ᱞᱟᱹᱭᱟ, ᱚᱠᱛᱚ ᱠᱚ ᱟᱹᱰᱤ ᱵᱟᱹᱲᱛᱤ ᱤᱫᱤᱜᱼᱟ ᱦᱟᱸᱜ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾